ᱛᱟᱞ ᱠᱚᱞᱚᱱᱤ ᱨᱮᱭᱟᱜ ᱦᱟᱨᱟᱯᱩᱛᱟᱹ ᱵᱷᱟᱹᱭᱨᱤᱜᱩᱲᱤ ᱨᱮᱭᱟᱜ ᱵᱚᱞ ᱯᱷᱤᱞᱰ ᱴᱟᱺᱰᱤ ᱨᱮ ᱥᱟᱱᱛᱟᱞ ᱡᱟᱹᱛᱟᱜ ᱡᱟᱹᱛᱤᱭᱟᱹᱨᱤ ᱫᱚᱞ ᱥᱚᱝᱜᱚᱴᱷᱚᱱ ᱟᱥᱟᱢ ᱥᱟᱱᱛᱟᱞᱤ ᱥᱟᱦᱤᱛᱛᱚ ᱥᱚᱵᱷᱟ, ᱥᱟᱱᱛᱟᱞ ᱠᱚᱞᱚᱱᱤ ᱞᱮᱱᱰ ᱯᱨᱚᱴᱮᱠᱥᱚᱱ ᱠᱚᱢᱤᱴᱤ, ᱠᱚᱞᱚᱱᱤ ᱥᱚᱢᱟᱡᱽ ᱨᱟᱹᱠᱷᱤ, ᱠᱚᱞᱚᱱᱤ ᱨᱮᱭᱟᱜ ᱜᱟᱶᱵᱩᱲᱟ ᱮᱥᱳᱥᱤᱭᱮᱥᱚᱱ, ᱤᱱᱟᱹ ᱠᱟᱛᱮ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ, ᱢᱚᱦᱤᱞᱟ ᱥᱚᱢᱤᱛᱤ, ᱵᱤᱵᱷᱤᱱᱱᱚ ᱫᱚᱞ ᱥᱚᱝᱜᱚᱴᱷᱚᱱᱟᱜ ᱩᱯᱚᱥᱛᱷᱤᱛᱤ ᱥᱮᱫ ᱞᱮᱠᱟᱛᱮ 171 ᱯᱟᱹᱦᱤᱞ ᱫᱷᱟᱣᱟᱜ ᱨᱟᱱᱟᱡᱚᱴ ᱢᱟᱦᱟ ᱪᱟᱞᱟᱣᱮᱱ ᱥᱮᱨᱢᱟ ᱞᱮᱠᱟᱜᱮ ᱱᱤᱭᱟᱹ ᱫᱷᱟᱣ ᱦᱚᱸ ᱦᱟᱨᱟᱯᱩᱛᱟᱹᱨ ᱵᱚᱞ ᱴᱟᱺᱰᱤ ᱨᱮ ᱦᱩᱭᱩᱜ ᱨᱮᱭᱟᱜ ᱢᱤᱫᱴᱮᱱ ᱜᱚᱴᱟᱭᱮᱱᱟ᱾ ᱟᱨ ᱚᱱᱟ ᱜᱚᱴᱟ ᱛᱟᱭᱚᱢ ᱢᱤᱫᱴᱮᱱ ᱟᱹᱰᱤ ᱠᱮᱴᱮᱡ ᱟᱛᱟᱝ ᱫᱟᱨᱟᱢ ᱵᱟᱹᱭᱥᱤ ᱵᱟᱸᱫᱷᱟᱣ ᱮᱱᱟ᱾ ᱟᱛᱟᱝ ᱫᱟᱨᱟᱢ ᱵᱟᱹᱭᱥᱤ ᱨᱮᱱ ᱢᱩᱞ ᱢᱟᱹᱡᱷᱤ ᱞᱮᱠᱟᱛᱮ ᱟᱞᱯᱷᱨᱮᱰ ᱢᱩᱨᱢᱩ ᱢᱚᱦᱟᱥᱚᱭ ᱮ ᱵᱟᱪᱷᱟᱣ ᱦᱚᱪᱚᱭᱮᱱᱟ᱾ ᱠᱟᱹᱢᱤᱭᱟᱹ ᱢᱟᱹᱡᱷᱤ ᱞᱮᱠᱟᱛᱮ ᱟᱵᱨᱟᱦᱟᱢ ᱢᱩᱨᱢᱩᱭ ᱵᱟᱪᱷᱟᱣ ᱦᱚᱪᱚᱭᱮᱱᱟ᱾ ᱟᱨ ᱱᱚᱣᱟ ᱨᱮᱱ ᱢᱩᱞ ᱯᱟᱨᱟᱱᱤᱠ ᱞᱮᱠᱟᱛᱮ ᱦᱚᱯᱱᱟ ᱦᱟᱸᱥᱫᱟᱜ ᱢᱚᱦᱟᱥᱚᱭᱮ ᱵᱟᱪᱷᱟᱣ ᱦᱚᱪᱚᱭᱮᱱᱟ᱾ ᱱᱚᱝᱠᱟ ᱢᱤᱞᱟᱹᱣ ᱠᱟᱛᱮ ᱢᱤᱫᱴᱮᱱ ᱟᱹᱰᱤ ᱠᱮᱴᱮᱡ ᱠᱚᱢᱤᱴᱤ ᱦᱩᱭᱮᱱᱟ᱾ ᱟᱨ ᱱᱚᱣᱟ ᱠᱚᱢᱤᱴᱤ ᱥᱮᱫ ᱞᱮᱠᱟ ᱛᱮᱜᱮ ᱱᱤᱭᱟᱹ ᱫᱷᱟᱣ ᱦᱚᱸ ᱨᱟᱱᱟᱡᱚᱴ ᱢᱟᱦᱟ ᱥᱮ ᱦᱩᱞ ᱫᱤᱵᱚᱥ 30 ᱡᱩᱱ ᱱᱚᱰᱮ ᱢᱟᱱᱟᱣ ᱨᱮᱭᱟᱜ ᱜᱚᱴᱟᱭᱮᱱᱟ᱾ ᱟᱵᱚ ᱥᱟᱱᱟᱢ ᱠᱚᱵᱚᱱ ᱵᱟᱰᱟᱭᱟ, ᱟᱥᱟᱢ ᱨᱮᱭᱟᱜ ᱯᱟᱹᱦᱤᱞ ᱫᱷᱟᱣ ᱦᱟᱨᱟᱯᱩᱛᱟᱹ ᱵᱷᱟᱹᱭᱨᱟᱹᱜᱩᱲᱤ ᱨᱮ ᱥᱤᱫᱟᱹ ᱠᱟᱹᱱᱩᱣᱟᱜ ᱢᱩᱨᱛᱤ ᱟᱵᱚ ᱵᱚᱱ ᱧᱟᱢ ᱠᱟᱫᱟ᱾ ᱟᱨ ᱩᱱᱠᱤᱱ ᱢᱩᱨᱛᱤ ᱥᱮᱫ ᱞᱮᱠᱟᱛᱮ ᱱᱚᱣᱟ ᱟᱥᱟᱢ ᱫᱤᱥᱚᱢ ᱨᱮᱱ ᱦᱚᱲ ᱦᱟᱨᱠᱮᱛ ᱥᱟᱥᱮᱛ ᱥᱟᱱᱛᱷᱟᱣ ᱥᱤᱵᱟᱹᱲ ᱠᱷᱚᱱ ᱵᱟᱧᱪᱟᱜ ᱨᱮᱭᱟᱜ ᱢᱤᱫᱴᱮᱱ ᱱᱟᱣᱟ ᱰᱟᱦᱟᱨ ᱟᱨᱦᱚᱸ ᱵᱚᱱ ᱛᱟᱲᱟᱢ ᱞᱟᱦᱟ ᱠᱮᱫᱟ᱾ ᱚᱱᱟ ᱠᱷᱟᱹᱛᱤᱨ ᱛᱮ ᱡᱟᱹᱛᱤᱭᱟᱹᱨᱤ ᱫᱚᱞ ᱥᱚᱝᱜᱚᱴᱷᱚᱱ ᱨᱮᱱᱟᱜ ᱠᱩᱨᱩᱢᱩᱴᱩ ᱥᱮᱫ ᱞᱮᱠᱟᱛᱮ ᱱᱚᱣᱟ ᱚᱠᱟᱴᱟᱜ ᱫᱟᱨᱟᱭ ᱠᱟᱱ 30 ᱡᱩᱱ ᱦᱤᱞᱳᱜ ᱨᱟᱱᱟᱡᱚᱴ ᱢᱟᱦᱟ ᱦᱩᱭᱩᱜ ᱠᱟᱱ, ᱱᱚᱣᱟ ᱨᱟᱱᱟᱡᱚᱴ ᱢᱟᱦᱟ ᱨᱮ ᱟᱵᱚ ᱜᱚᱴᱟ ᱡᱟᱭᱜᱟ ᱨᱮᱱ ᱦᱚᱲ ᱠᱚ ᱛᱮᱦᱮᱧ ᱟᱵᱚ ᱵᱚᱱ ᱵᱟᱰᱟᱭᱟ ᱟᱥᱟᱢ ᱨᱮᱭᱟᱜ ᱫᱚᱥᱟ ᱚᱵᱚᱥᱛᱷᱟ ᱚᱠᱟ ᱞᱮᱠᱟ ᱢᱮᱱᱟᱜᱼᱟ, ᱚᱱᱟ ᱠᱚ ᱫᱤᱥᱟᱹ ᱩᱭᱦᱟᱹᱨ ᱠᱟᱛᱮ ᱡᱮᱢᱚᱱ ᱱᱩᱠᱤᱱ ᱥᱤᱫᱟᱹ ᱠᱟᱹᱱᱩᱣᱟᱜ ᱛᱟᱲᱟᱢ ᱰᱟᱦᱟᱨ ᱯᱟᱸᱡᱟᱭ ᱛᱩᱞᱩᱡ ᱟᱵᱚᱣᱟᱜ ᱦᱚᱠ ᱟᱨ ᱟᱹᱭᱫᱟᱹᱨᱤ, ᱡᱤᱵᱚᱱ ᱱᱤᱨᱟᱯᱚᱛᱛᱟ ᱟᱨ ᱱᱮᱭᱟᱭ ᱨᱮᱭᱟᱜ ᱠᱟᱹᱢᱤ ᱠᱚᱵᱚᱱ ᱜᱟᱯᱟᱞᱢᱟᱨᱟᱣ ᱫᱟᱲᱮᱭᱟᱜ, ᱱᱚᱣᱟ ᱰᱟᱦᱟᱨ ᱵᱮᱱᱟᱣ ᱨᱟᱠᱟᱵ ᱞᱟᱹᱜᱤᱫ ᱥᱟᱱᱟᱢ ᱠᱚᱣᱟᱜ ᱜᱚᱲᱚ ᱜᱚᱯᱚᱲᱚ ᱡᱟᱹᱨᱩᱲᱟ᱾ ᱚᱱᱟ ᱠᱷᱟᱹᱛᱤᱨ ᱛᱮ ᱟᱥᱟᱢ ᱫᱤᱥᱚᱢ ᱨᱮᱱ ᱥᱟᱱᱟᱢ ᱜᱚᱜᱚ ᱵᱟᱵᱟ, ᱵᱚᱭᱦᱟ ᱢᱤᱥᱨᱟ, ᱯᱟᱹᱴᱷᱩᱣᱟᱹ ᱠᱚᱲᱟ ᱠᱩᱲᱤ ᱠᱚ ᱟᱨ ᱡᱟᱹᱛᱤᱭᱟᱹᱨᱤ ᱫᱚᱞ ᱥᱚᱝᱜᱚᱴᱷᱚᱱ ᱡᱚᱛᱚ ᱵᱤᱠᱷᱚᱭ ᱵᱚᱵᱤᱭᱟ ᱟᱨ ᱥᱚᱫᱚᱥᱥᱚ ᱠᱚ ᱛᱮᱦᱮᱧ ᱫᱟᱨᱟᱭ ᱠᱟᱱ 30 ᱡᱩᱱ ᱛᱟᱹᱨᱤᱠᱷ ᱨᱟᱱᱟᱡᱚᱴ ᱢᱟᱦᱟ ᱦᱤᱞᱳᱜ ᱡᱮᱢᱚᱱ ᱦᱟᱨᱟᱯᱩᱛᱟᱹ ᱱᱚᱣᱟ ᱵᱚᱞ ᱜᱟᱹᱰᱤ ᱨᱮᱵᱚᱱ ᱥᱮᱴᱮᱨᱚᱜ ᱟᱨ ᱚᱱᱠᱟᱛᱮ ᱱᱚᱣᱟ ᱡᱟᱯᱟᱨᱣᱟᱜ ᱥᱮᱫ ᱞᱮᱠᱟᱛᱮ ᱟᱵᱚᱣᱟᱜ ᱮᱠᱛᱟ ᱵᱚᱱ ᱩᱫᱩᱜ, ᱱᱚᱣᱟ ᱡᱟᱯᱟᱨᱣᱟᱜ ᱥᱮᱫ ᱞᱮᱠᱟᱛᱮ ᱟᱵᱚᱣᱟᱜ ᱞᱟᱦᱟᱱᱛᱤ ᱨᱮᱭᱟᱜ ᱢᱤᱫᱴᱮᱱ ᱰᱟᱦᱟᱨ ᱵᱚᱱ ᱛᱚᱭᱱᱟᱛ ᱟᱨ ᱚᱱᱟ ᱛᱚᱭᱱᱟᱛ ᱨᱮᱭᱟᱜ ᱵᱤᱵᱷᱤᱱᱱᱚ ᱡᱟᱭᱜᱟ ᱠᱷᱚᱱ ᱢᱚᱡᱽ ᱢᱚᱡᱽ ᱜᱟᱯᱟᱞᱢᱟᱨᱟᱣ ᱤᱭᱟᱹ ᱠᱚ ᱟᱵᱚ ᱠᱚ ᱛᱟᱞᱟ ᱨᱮᱠᱚ ᱛᱟᱦᱮᱱᱟ ᱟᱨ ᱩᱱᱠᱩᱣᱟᱜ ᱫᱟᱢᱟᱱ ᱥᱟᱸᱫᱮᱥ ᱥᱮᱫ ᱞᱮᱠᱟᱛᱮ ᱛᱟᱭᱚᱢ ᱫᱟᱨᱟᱢ ᱫᱤᱱ ᱨᱮ ᱡᱮᱢᱚᱱ ᱡᱟᱹᱛ ᱟᱨ ᱥᱚᱢᱟᱡᱽ ᱞᱟᱦᱟᱱᱛᱤ ᱨᱮᱭᱟᱜ ᱢᱤᱫᱴᱮᱱ ᱱᱟᱣᱟ ᱰᱟᱦᱟᱨ ᱵᱚᱱ ᱧᱟᱢ ᱫᱟᱲᱮᱭᱟᱜᱼᱟ᱾